ᱪᱮᱱᱮᱞ ᱛᱤᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱯᱩᱨᱟᱹ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱟᱨ ᱧᱮᱞ ᱫᱟᱲᱮᱭᱟᱹᱧ ᱠᱟᱱᱟ ᱯᱮ, ᱟᱞᱮᱭᱟᱜ ᱱᱚᱣᱟ ᱫᱚ ᱦᱚᱨ ᱠᱟᱱ ᱛᱟᱞᱮᱭᱟ᱾ ᱟᱞᱮ ᱱᱚᱰᱮ ᱚᱠᱟᱨᱤᱧ ᱛᱟᱦᱮᱱ ᱠᱟᱱᱟ, ᱚᱱᱟ ᱡᱟᱭᱜᱟ ᱨᱮᱱᱟᱜ ᱦᱚᱨ ᱠᱟᱱᱟ᱾ ᱱᱚᱛᱮ ᱞᱮ ᱦᱤᱡᱩᱜ ᱟᱞᱮ, ᱱᱚᱛᱮ ᱨᱮ ᱫᱚ ᱜᱟᱹᱫᱷᱤᱜ ᱟᱞᱮ ᱱᱚᱣᱟ ᱠᱚᱨᱮ ᱜᱮ᱾ ᱟᱨ ᱚᱱᱛᱮ ᱫᱚ ᱚᱱᱠᱟ ᱜᱮ ᱟᱹᱰᱤ ᱜᱟᱱ᱾ ᱟᱨ ᱢᱤᱫ ᱰᱟᱹᱝᱨᱤ ᱛᱟᱞᱮ ᱦᱮᱡ ᱟᱠᱟᱱᱟᱭ, ᱟᱹᱞᱤᱡ ᱠᱟᱱᱟᱭ ᱱᱩᱭ ᱫᱚ, ᱵᱩᱡᱷᱟᱹᱣ ᱥᱮ᱾ ᱜᱷᱟᱥ ᱮ ᱡᱚᱢᱮᱜᱼᱟ, ᱜᱷᱟᱥ ᱢᱟ ᱵᱟᱹᱪᱩᱜ ᱟᱹᱱᱤᱡ, ᱨᱚᱦᱚᱲ ᱥᱟᱠᱟᱢ ᱮ ᱡᱚᱢᱮᱜᱼᱟ᱾ ᱮᱭ, ᱢᱟᱨᱤ ᱵᱩᱱᱤ ᱢᱚᱛᱮ᱾ ᱱᱩᱭ ᱛᱟᱞᱮ, ᱱᱩᱭ ᱛᱟᱞᱮ, ᱯᱩᱨᱟᱹ ᱦᱟᱰᱚ ᱪᱟᱵᱟ ᱟᱠᱟᱱᱟᱭ᱾ ᱟᱥᱚ, ᱯᱟᱠᱷᱩ ᱴᱤᱠᱮ ᱟᱥᱚ᱾ ମୋର ଭଏସଟା ଶୁଣା ଯାଉନଥିବ ବୋଧେ, ତମେ ଏତେ ଦୂର ଦୂରରେ ରହିଯାଉଛ ଯେ। ଏଇ, ତୁ କୁଆଡ଼େ ପଳଉଛୁ? ସିଏ ବି ସିଆଡ଼େ ପଳଉଛି। ଯା, ସେ ପଳେଇଲା। ᱮ, ᱨᱩᱠᱚ! ᱫᱟᱫᱟ ᱦᱤᱡᱩᱜ ᱠᱟᱱᱟ᱾ ᱤᱧᱤᱡ ᱯᱷᱮᱵᱟᱨᱟᱭᱤᱴ ᱮᱠᱴᱚᱨ ᱦᱤᱡᱩᱜ ᱠᱟᱱᱟᱭ᱾ ᱮ ᱫᱟᱫᱟ, ᱢᱟᱥᱮ ᱠᱟᱹᱴᱤᱡ ᱞᱟᱹᱭ ᱧᱚᱜ ᱟᱠᱚ ᱵᱤᱱ, ᱚᱠᱟ ᱥᱮᱱ ᱵᱤᱱ ᱥᱮᱱᱚᱜ ᱠᱟᱱᱟ? ᱛᱮᱦᱮᱧ ᱫᱚ ᱵᱚᱭᱦᱟ ᱵᱟᱸᱫᱽ ᱨᱮ ᱦᱟᱹᱠᱩ ᱥᱟᱵ ᱦᱩᱭᱩᱜ ᱠᱟᱱᱟ᱾ ᱦᱚᱸ᱾ ᱟᱫᱚ ᱛᱮᱦᱮᱧ ᱫᱚ ᱱᱟᱜ ᱠᱟᱹᱴᱤᱡ ᱪᱩᱞᱩᱝ ᱟᱹᱞᱤᱧ ᱞᱤᱧ ᱤᱫᱤ ᱧᱚᱜᱮᱜᱼᱟ, ᱦᱟᱺᱰᱤ ᱠᱚ ᱯᱟᱞᱮ ᱞᱤᱧ ᱠᱷᱮᱞ ᱵᱟᱲᱟᱭᱟ ᱡᱟᱦᱟᱸ ᱠᱤᱪᱷᱩ᱾ ᱟᱪᱪᱷᱟ, ᱟᱪᱪᱷᱟ, ᱟᱪᱪᱷᱟ᱾ ᱟᱫᱚ ᱡᱚᱛᱚ ᱜᱮ ᱡᱟᱦᱟᱸ ᱯᱮ ᱪᱟᱞᱟᱣ ᱟᱠᱟᱱ ᱵᱚᱭᱦᱟ ᱠᱚ ᱫᱟᱜ ᱛᱮᱛᱟᱝ ᱞᱟᱹᱜᱤᱫ ᱞᱤᱧ ᱥᱩᱵᱤᱫᱷᱟ ᱧᱚᱜᱮᱜᱼᱟ᱾ ᱟᱪᱪᱷᱟ, ᱟᱪᱪᱷᱟ, ᱦᱳᱭ, ᱟᱹᱰᱤ ᱱᱟᱯᱟᱭ ᱠᱟᱛᱷᱟ ᱜᱮ᱾ ᱪᱚᱞᱚ᱾ ᱦᱳᱭ, ᱢᱟ ᱛᱚᱵᱮ᱾ ᱦᱚᱸ, ᱦᱚᱸ, ᱢᱟ᱾ ᱟᱞᱮ ᱦᱚᱸ ᱱᱟᱜ ᱛᱟᱭᱚᱢ ᱛᱟᱭᱚᱢ ᱛᱮᱞᱮ ᱦᱮᱡ ᱥᱮᱴᱮᱨᱚᱜᱼᱟ᱾ ᱵᱟᱸᱫᱽ ᱦᱟᱹᱠᱩ ᱜᱚᱡ ᱱᱟᱦᱟᱜ ᱞᱮ ᱪᱟᱞᱟᱜ ᱠᱟᱱᱟ᱾ ᱵᱟᱵᱟ ᱛᱟᱹᱠᱤᱱ ᱠᱤᱱ ᱥᱮᱱ ᱟᱠᱟᱱᱟ, ᱡᱟᱞᱟᱢ ᱠᱚᱠᱤᱱ ᱤᱫᱤ ᱠᱟᱜᱼᱟ, ᱵᱟᱵᱟ ᱟᱨ ᱠᱟᱠᱟ, ᱟᱨ ᱟᱹᱞᱤᱧ ᱫᱚ ᱱᱚᱜᱼᱚᱭ᱾ ᱟᱨ ᱢᱤᱫᱴᱟᱝ ᱵᱟᱹᱴᱤ ᱫᱚ᱾ ᱮ, ᱫᱩ, ᱫᱩ ᱢᱮ, ᱫᱩ᱾ ᱟᱢ ᱟᱹᱜᱩᱭ ᱢᱮ, ᱟᱹᱜᱩᱭ ᱢᱮ, ᱟᱹᱜᱩᱭ ᱢᱮ᱾ ᱫᱩ᱾ ᱟᱹᱰᱤ ᱜᱟᱱ ᱠᱤᱱ ᱨᱚᱦᱮᱫ ᱩᱛᱟᱹᱨ ᱞᱟᱝᱟ᱾ ᱚᱸᱰᱮ ᱜᱮ ᱠᱟᱹᱴᱷᱤ ᱢᱮᱱᱟᱜᱼᱟ, ᱤᱭᱟᱹᱭ ᱢᱮ᱾ ᱜᱟᱛᱮ ᱠᱚ, ᱱᱚᱣᱟ ᱡᱟᱦᱟᱸ ᱦᱟᱹᱠᱩ ᱜᱚᱡ ᱵᱷᱤᱰᱤᱭᱳ ᱯᱮ ᱧᱮᱞᱮᱜᱼᱟ, ᱱᱚᱣᱟ ᱫᱚ ᱫᱮᱥ ᱵᱟᱸᱫᱷ ᱦᱟᱹᱠᱩ ᱜᱚᱡ ᱨᱮᱱᱟᱜ ᱵᱷᱤᱰᱤᱭᱳ ᱠᱟᱱᱟ᱾ ᱤᱧ ᱡᱮᱛᱮ ᱵᱮᱲᱮ ᱚᱲᱟᱜ ᱨᱤᱧ ᱛᱟᱦᱮᱸ ᱠᱟᱱᱟ, ᱩᱱ ᱥᱚᱢᱚᱭᱟᱜ ᱵᱷᱤᱰᱤᱭᱳ ᱱᱚᱣᱟ ᱫᱚ ᱤᱧ ᱩᱴᱷᱟᱹᱣ ᱠᱟᱛᱮ ᱤᱧ ᱫᱚᱦᱚ ᱞᱮᱫ ᱛᱟᱦᱮᱸᱫ᱾ ᱟᱨ ᱧᱮᱞ ᱫᱟᱲᱮᱭᱟᱠᱚ ᱠᱟᱱᱟ ᱯᱮ ᱪᱮᱫ ᱞᱮᱠᱟ ᱠᱷᱟᱹᱞᱤ ᱦᱚᱲ ᱵᱩᱨᱩᱫ ᱵᱩᱨᱩᱫ ᱟᱨ ᱮᱠᱮᱱ ᱡᱟᱞᱟᱢ ᱜᱮᱠᱚ ᱫᱮᱠᱷᱟᱣ ᱵᱟᱲᱟᱭᱮᱫᱼᱟ᱾ ᱯᱨᱟᱭ ᱛᱚ ᱵᱟᱹᱪᱩᱜ ᱟᱠᱟᱫ ᱠᱚᱣᱟ ᱱᱚᱣᱟ ᱵᱟᱸᱫᱷ ᱨᱮ, ᱱᱮᱥ ᱫᱚ ᱵᱟᱠᱚ ᱦᱟᱹᱠᱩ ᱞᱮᱱᱟ᱾ ᱟᱨ ᱱᱚᱣᱟ ᱠᱚᱨᱮ ᱫᱚ ᱩᱱᱠᱩ ᱟᱭᱳ ᱦᱚᱲ ᱛᱮᱠᱚ ᱠᱚ ᱜᱟᱹᱨᱤᱭᱮᱫ ᱠᱚᱣᱟ ᱦᱟᱹᱠᱩ᱾ ᱟᱨ ᱟᱹᱰᱤ ᱢᱚᱡᱽ ᱜᱮᱠᱚ ᱧᱮᱞᱚᱜ ᱠᱟᱱᱟ᱾ ᱯᱨᱟᱭ ᱛᱚ ᱡᱩᱲᱩ ᱪᱮᱦᱨᱟ ᱮᱠᱷᱮᱱ ᱡᱟᱞᱟᱢ ᱜᱮᱠᱚ ᱛᱩᱞ ᱵᱟᱲᱟᱭᱮᱫᱼᱟ ᱠᱚ᱾ ᱟᱨ ᱱᱚᱜᱼᱚ ᱱᱚᱰᱮ ᱫᱚ ᱦᱟᱹᱱᱤ ᱟᱭᱳ ᱫᱚ ᱠᱷᱟᱹᱧᱪᱤ ᱦᱮᱨᱢᱮᱫ ᱟᱠᱟᱫᱼᱟᱭ ᱟᱨ ᱥᱟᱥᱟᱝ ᱫᱚᱛᱚᱭ ᱦᱚᱨᱚᱜ ᱠᱟᱱ ᱫᱚ ᱵᱟᱵᱟ ᱠᱟᱱᱟᱭ ᱟᱨ ᱵᱟᱹᱴᱤ ᱛᱮ ᱴᱩᱯᱨᱤ ᱠᱟᱱ ᱫᱚᱭ ᱵᱞᱩ ᱠᱟᱞᱟᱨ ᱫᱚᱛᱚᱭ ᱦᱚᱨᱚᱜ ᱟᱠᱟᱫ ᱫᱚ ᱜᱚᱧᱡᱤ, ᱩᱱᱤ ᱫᱚ ᱠᱟᱠᱟ ᱠᱟᱱᱟᱭ᱾ ᱟᱨ ᱱᱚᱰᱮ ᱫᱚ ᱟᱭᱳ ᱢᱚᱥᱞᱟᱭ ᱨᱤᱫᱮᱜᱼᱟ, ᱱᱩᱠᱩ ᱦᱟᱹᱠᱩ, ᱨᱚᱦᱚᱲ ᱦᱟᱹᱠᱩ ᱞᱟᱫ ᱠᱚ ᱞᱟᱹᱜᱤᱫ ᱛᱮ ᱠᱚᱴᱮᱡᱮᱫ ᱠᱚᱣᱟᱭ᱾ ᱟᱨ ᱫᱷᱤᱨᱤ ᱨᱮ ᱠᱚᱴᱮᱡ ᱥᱩᱠᱟᱹ ᱫᱚ ᱞᱟᱫ ᱠᱟᱛᱮᱫ ᱫᱚ ᱟᱹᱰᱤ ᱥᱤᱵᱤᱞ ᱠᱚ ᱵᱩᱡᱷᱟᱹᱜᱼᱟ, ᱟᱹᱰᱤ ᱢᱚᱡᱽ ᱜᱮᱠᱚ ᱵᱩᱡᱷᱟᱹᱜᱼᱟ᱾ ᱟᱨ ᱱᱚᱣᱟ ᱫᱚ ᱱᱟᱦᱟᱜ ᱠᱚᱵᱤ ᱟᱲᱟᱜ ᱥᱟᱠᱟᱢ ᱛᱮ ᱱᱚᱰᱮ ᱫᱚ ᱯᱚᱴᱚᱢᱮᱫ ᱠᱚᱣᱟᱭ ᱱᱟᱦᱟᱜ, ᱟᱨ ᱦᱟᱱᱟ ᱥᱟᱠᱟᱢ ᱛᱮ ᱡᱟᱦᱟᱸ ᱡᱮ ᱥᱟᱨᱡᱚᱢ ᱥᱟᱠᱟᱢ ᱠᱚᱛᱮ ᱵᱚᱱ ᱞᱟᱫᱟ, ᱟᱫᱚ ᱚᱱᱟ ᱨᱮᱫᱚ ᱪᱷᱚ ᱥᱟᱛᱴᱤ ᱥᱟᱠᱟᱢ ᱪᱟᱞᱟᱜᱼᱟ, ᱠᱤᱱᱛᱩ ᱚᱱᱟ ᱠᱚᱵᱤ ᱟᱲᱟᱜ ᱨᱮᱱᱟᱜ ᱥᱟᱠᱟᱢ ᱫᱚ ᱱᱟᱦᱟᱜ ᱵᱟᱨᱭᱟ ᱜᱮ ᱞᱟᱜᱟᱣᱮᱫᱼᱟᱭ᱾ ᱟᱨ ᱱᱚᱣᱟ ᱢᱚᱴᱟ ᱫᱷᱟᱨᱟ ᱜᱮᱭᱟ ᱥᱮ, ᱮᱱᱠᱷᱟᱱ ᱫᱚ ᱵᱟᱨᱭᱟ ᱛᱮᱜᱮ ᱱᱟᱦᱟᱜ ᱦᱩᱭᱩᱜᱼᱟ᱾ ᱟᱨ ᱚᱱᱟ ᱫᱚ ᱯᱷᱟᱥᱴ ᱴᱟᱭᱤᱢ ᱱᱚᱣᱟ ᱯᱨᱚᱥᱮᱥ ᱫᱚᱞᱤᱧ ᱠᱚᱨᱟᱣᱮᱫᱼᱟ ᱱᱟᱦᱟᱜ ᱵᱚᱭᱦᱟ ᱠᱚ᱾ ᱟᱨ ᱱᱤᱛᱚᱜ ᱫᱚ ᱱᱟᱦᱟᱜ ᱟᱭᱳ ᱪᱷᱩᱴᱟᱹᱣ ᱠᱟᱱᱟᱭ ᱫᱩᱨᱢᱟᱨ ᱯᱚᱴᱚᱢᱮᱫ ᱠᱚᱣᱟᱭ᱾ ᱟᱨ ᱧᱮᱞᱟᱵᱚᱱ ᱦᱳᱭ ᱪᱮ ᱪᱮᱫ ᱞᱮᱠᱟ ᱞᱟᱫ ᱤᱥᱤᱱᱮᱫ ᱠᱚᱣᱟᱭ ᱟᱭᱳ᱾ ᱟᱨ ᱟᱹᱰᱤ ᱢᱚᱡᱽ ᱜᱮᱠᱚ ᱵᱩᱡᱷᱟᱹᱜᱼᱟ, ᱤᱧ ᱫᱩᱧ ᱡᱚᱢ ᱟᱠᱟᱫ ᱠᱚᱣᱟ ᱥᱩᱠᱟᱹ ᱞᱟᱫ ᱫᱚ᱾ ᱟᱨ ᱱᱚᱰᱮ ᱫᱚ ᱡᱷᱩᱨᱤ ᱡᱷᱟᱹᱱᱴᱤ ᱥᱟᱦᱟᱱ ᱛᱮ ᱦᱟᱹᱣ ᱦᱟᱹᱣ ᱡᱩᱞ ᱟᱠᱟᱫ ᱠᱚᱣᱟ ᱱᱟᱦᱟᱜ ᱟᱭᱳ, ᱞᱟᱫᱮᱫ ᱠᱚᱣᱟᱭ᱾ ᱟᱨ ᱟᱹᱰᱤ ᱢᱚᱡᱽ ᱜᱮ ᱱᱟᱦᱟᱜ, ᱟᱹᱰᱤ ᱪᱚᱨᱚᱠ ᱛᱟᱜᱽᱲᱟ ᱱᱟᱦᱟᱜ ᱠᱚ ᱤᱥᱤᱱ ᱠᱚᱜᱼᱟ ᱠᱚ᱾ ᱟᱨ ᱱᱤᱛᱚᱜ ᱫᱚ ᱟᱭᱳ ᱨᱟᱲᱟᱭᱮᱫ ᱠᱚᱣᱟᱭ ᱱᱟᱦᱟᱜ ᱥᱤᱧ, ᱥᱚᱨᱤ, ᱥᱤᱧ ᱞᱟᱹᱭᱮᱫᱼᱟ, ᱥᱤᱧ, ᱦᱳᱭ, ᱪᱮᱫ ᱠᱚ ᱢᱮᱱᱟ, ᱥᱤᱧ ᱟᱲᱟᱜ ᱜᱮ ᱯᱟᱞᱮᱱᱚᱜ, ᱥᱤᱧ ᱟᱲᱟᱜ ᱥᱟᱠᱟᱢ ᱨᱮ ᱫᱚᱦᱚ ᱠᱮᱫ ᱠᱚᱣᱟᱭ ᱨᱟᱲᱟ ᱠᱟᱛᱮᱫ᱾ ᱟᱨ ᱧᱮᱞ ᱛᱮᱢᱟ ᱟᱹᱰᱤ ᱢᱚᱡᱽ ᱠᱚ ᱧᱮᱞᱚᱜ ᱠᱟᱱᱟ ᱠᱚ᱾ ᱥᱤᱵᱤᱞ ᱜᱮ ᱥᱚᱜᱚᱫ ᱠᱤᱫᱤᱧᱟ, ᱤᱧ ᱢᱟ ᱫᱟᱠᱟ ᱠᱚ ᱨᱮᱸᱜᱮᱡ ᱠᱤᱫᱤᱧᱟ ᱥᱩᱠᱟᱹ ᱞᱟᱫ ᱧᱮᱞ ᱛᱮ᱾ ᱡᱚᱢ ᱦᱩᱭᱩᱜᱼᱟ ᱱᱟᱦᱟᱜ, ᱱᱚᱰᱮ ᱠᱷᱚᱱᱟᱜ ᱜᱮ ᱧᱮᱞ ᱠᱟᱛᱮ ᱜᱮ ᱤᱧ ᱫᱚ ᱨᱮᱸᱜᱮᱡ ᱤᱧ ᱠᱟᱱᱟ ᱱᱟᱦᱟᱜ᱾ ᱣᱟᱣ, ᱟᱹᱰᱤ ᱥᱤᱵᱤᱞ, ᱴᱮᱥᱴᱤ ᱴᱮᱥᱴᱤ᱾ ᱛᱤᱱᱟᱹᱜ ᱥᱤᱵᱤᱞ᱾ ᱦᱟᱭ ᱦᱟᱭ, ᱫᱟᱠᱟ ᱫᱚ ᱡᱚᱢ ᱪᱟᱵᱟ ᱩᱛᱟᱹᱨ ᱦᱩᱭᱩᱜᱼᱟ ᱪᱮ?